ᱱᱩᱭ ᱢᱟᱹᱱᱢᱤ ᱦᱩᱭᱩᱜ ᱠᱟᱱᱟᱭ ᱠᱮᱱᱫᱩᱡᱷᱚᱨ ᱮᱰᱤᱮᱢ ᱟᱞᱚᱠ ᱠᱩᱢᱟᱨ ᱯᱨᱚᱫᱷᱟᱱ᱾ ᱱᱩᱭ ᱢᱟᱹᱱᱢᱤ ᱯᱚᱠᱮᱴ ᱨᱮ ᱟᱭᱤᱱ ᱠᱟᱹᱱᱩᱱ ᱥᱟᱢᱵᱟᱣ ᱠᱟᱛᱮ ᱮ ᱫᱟᱬᱟᱱ ᱠᱟᱱᱟ ᱟᱨ ᱢᱤᱰᱤᱭᱟ ᱥᱟᱢᱱᱟ ᱨᱮ ᱪᱮᱫ ᱞᱮᱠᱟᱭ ᱚᱵᱷᱤᱱᱚᱭᱮᱜᱼᱟ᱾ ᱡᱟᱦᱟᱸ ᱞᱮᱠᱟ ᱯᱮ ᱵᱟᱲᱟᱭ ᱟᱠᱟᱫ ᱜᱮᱭᱟ, ᱠᱮᱣᱡᱷᱚᱨ ᱴᱤᱠᱚᱨᱯᱚᱲᱟ ᱨᱮ ᱮᱥᱟᱨ ᱢᱤᱱᱤᱢᱮᱴ ᱯᱞᱟᱱᱴ ᱞᱟᱹᱜᱤᱫ 18 ᱡᱟᱱᱩᱣᱟᱨᱤ ᱨᱮ ᱢᱚᱦᱟᱫᱮᱭ ᱡᱚᱲᱟ ᱨᱮ ᱯᱟᱵᱽᱞᱤᱠ ᱦᱤᱭᱟᱨᱤᱝ ᱦᱩᱭᱩᱜ ᱠᱟᱱ ᱛᱟᱦᱮᱸᱫ, ᱡᱟᱦᱟᱸ ᱨᱮᱫᱚ ᱯᱩᱞᱤᱥ ᱚᱱᱟ ᱥᱩᱨ ᱥᱩᱯᱩᱨ ᱨᱤᱱ ᱦᱚᱲ ᱠᱚ ᱵᱟᱭ ᱥᱟᱢᱵᱟᱣ ᱞᱮᱫ ᱠᱚᱣᱟ, ᱚᱴᱠᱟᱣ ᱠᱟᱛᱮ ᱮ ᱫᱚᱦᱚ ᱞᱮᱫ ᱠᱚᱣᱟ, ᱜᱷᱮᱨᱟ ᱵᱚᱱᱫᱤ ᱠᱟᱛᱮ ᱮ ᱫᱚᱦᱚ ᱞᱮᱫ ᱠᱚᱣᱟ᱾ ତ ସାର୍ ଯେତେବେଳେ, ଆମେ ତ ମନା କରୁନୁ ତୁମକୁ ଯିବା ପାଇଁ। ସାର୍ କହିଲା ମାନେ ଆମେ ଛାଡ଼ିବୁ। ᱯᱟᱪᱷᱮ ᱱᱩᱭ ᱩᱱᱤ ᱥᱟᱨ ᱠᱟᱱᱟᱭ ᱡᱟᱦᱟᱸᱭ ᱱᱤᱨᱫᱮᱥ ᱮ ᱮᱢ ᱞᱮᱫᱼᱟ ᱫᱚ, ᱦᱚᱲ ᱠᱚ ᱚᱴᱚᱠ ᱠᱚᱯᱮ ᱟᱨ ᱟᱞᱚᱯᱮ ᱦᱮᱡ ᱦᱚᱪᱚ ᱟᱠᱚᱣᱟ, ᱡᱟᱭᱜᱟ ᱡᱟᱭᱜᱟ ᱨᱮ ᱮᱥᱮᱫ ᱠᱚᱯᱮ ᱟᱨ ᱵᱤᱞᱠᱩᱞ ᱜᱮ ᱟᱞᱚᱯᱮ ᱦᱮᱡ ᱦᱚᱪᱚ ᱟᱠᱚᱣᱟ᱾ ଆଉ ଭାଇ, ତୁମ ଘର କୋଉଠି? ଆଚ୍ଛା, ଲୁଚଉଛ ମୁହଁଟା କ'ଣ ଭାଇ? ଘର କୋଉଠି? ଆରେ ଭାଇ, ଘର କୋଉଠି ତୁମର? ᱟᱨ ᱱᱩᱠᱩ ᱡᱟᱦᱟᱸ ᱯᱮ ᱧᱮᱞᱮᱫ ᱠᱚᱣᱟ, ᱱᱩᱠᱩ ᱦᱩᱭᱩᱜ ᱠᱟᱱᱟ ᱠᱚ ᱵᱟᱦᱨᱮ ᱨᱤᱱ ᱦᱚᱲ, ᱡᱟᱦᱟᱸ ᱫᱚ ᱯᱟᱵᱽᱞᱤᱠ ᱦᱤᱭᱟᱨᱤᱝ ᱠᱷᱚᱱ ᱚᱰᱚᱠ ᱠᱟᱛᱮ ᱯᱟᱹᱪᱷᱞᱟᱹ ᱯᱟᱥᱴᱟ ᱥᱮᱫ ᱠᱷᱚᱱ ᱦᱩᱯᱩᱡ ᱫᱷᱟᱨᱟ ᱠᱚ ᱥᱮᱱᱚᱜ ᱠᱟᱱᱟ᱾ ᱩᱱ ᱚᱠᱛᱚ ᱨᱮᱜᱮ ᱛᱤᱱᱟᱹᱜ ᱜᱟᱱ ᱠᱚᱲᱟ ᱠᱚ ᱧᱮᱞ ᱞᱮᱫ ᱠᱚᱣᱟ ᱟᱨ ᱠᱚ ᱵᱷᱤᱰᱤᱭᱳ ᱞᱮᱫ ᱠᱚᱣᱟ᱾ ᱟᱨ ᱱᱩᱭ ᱢᱟᱹᱱᱢᱤ ᱢᱮᱢᱮᱱ ᱠᱟᱱᱟᱭ ᱫᱚ, ᱡᱮᱛᱮ ᱦᱚᱲ ᱞᱮ ᱦᱚᱦᱚᱣᱟᱫ ᱠᱚ ᱛᱟᱦᱮᱸᱫ, ᱥᱩᱨ ᱥᱩᱯᱩᱨ ᱦᱚᱲ ᱟᱠᱚᱣᱟᱜ ᱢᱚᱛᱟᱢᱚᱛ ᱠᱚ ᱮᱢ ᱟᱠᱟᱫᱼᱟ ᱡᱮᱛᱮ ᱦᱚᱲ᱾ ଉଭୟ ଟିକରପଡ଼ା, କାଦଗଡ଼ ଏବଂ ମହାଦେଇ ଯୋଡ଼ାର ଜନସାଧାରଣ ଯେଉଁମାନେ କି ଉପସ୍ଥିତ ଥିଲେ, ଜନପ୍ରତିନିଧି ଉପସ୍ଥିତ ଥିଲେ, ସମସ୍ତେ ନିଜ ନିଜର ମତ ରଖିଛନ୍ତି ପ୍ରକଳ୍ପ ସମ୍ପର୍କରେ, ପ୍ରକଳ୍ପର ପରିବେଶ ଉପରେ ପ୍ରଭାବ ସମ୍ପର୍କରେ ଏବଂ ᱡᱮᱛᱮ ᱦᱚᱲ ᱩᱯᱚᱥᱛᱷᱤᱛ ᱠᱚ ᱛᱟᱦᱮᱸ ᱠᱟᱱᱟ, ᱡᱮᱛᱮ ᱦᱚᱲ ᱥᱚᱢᱚᱨᱛᱷᱚᱱ ᱠᱚ ᱮᱢ ᱠᱮᱜᱼᱟ, ᱯᱚᱨᱤᱵᱮᱥ ᱵᱤᱥᱚᱭ ᱛᱮᱠᱚ ᱞᱟᱹᱭ ᱠᱮᱜᱼᱟ, ᱱᱚᱝᱠᱟ ᱪᱤᱠᱟᱹᱬ ᱪᱤᱠᱟᱹᱬ ᱚᱠᱟ ᱞᱮᱠᱟ ᱢᱤᱰᱤᱭᱟ ᱨᱮᱭ ᱚᱵᱷᱤᱱᱚᱭᱮᱜᱼᱟ᱾ ᱱᱩᱭ ᱢᱟᱹᱱᱢᱤᱭᱟᱜ ᱚᱵᱷᱤᱱᱚᱭ ᱪᱮᱫ ᱞᱮᱠᱟ ᱧᱮᱞ ᱯᱮ᱾ ᱩᱱᱠᱩ ᱦᱚᱲ ᱠᱚ ᱢᱮᱱᱮᱜᱼᱟ, ᱴᱤᱠᱚᱨ ᱯᱚᱲᱟ ᱠᱟᱫᱚᱜᱚᱲ ᱨᱤᱱ ᱦᱚᱲ ᱠᱚ ᱞᱟᱹᱞᱟᱹᱭ ᱠᱟᱱᱟ ᱫᱚ, ᱟᱞᱮ ᱵᱟᱝ ᱠᱚ ᱵᱚᱞᱚ ᱦᱚᱪᱚᱣᱟᱫ ᱞᱮᱭᱟ, ᱚᱴᱠᱟᱣ ᱠᱟᱛᱮ ᱠᱚ ᱫᱚᱦᱚ ᱠᱮᱫ ᱞᱮᱭᱟ᱾ ମୁଁ ହେଉଛି ଟିକରପଡ଼ା ଗ୍ରାମ, ମହାଦେଇଯୋଡ଼ା ଗ୍ରାମରେ ଜନଶୁଣାଣି ହେବ ବୋଲି ମାଇକରେ ଆନାଉନ୍ସ କରାଗଲା। ଆମେ ସେଠିକୁ ସମସ୍ତେ ଗଲୁ। ଆଉ ଆଧାର କାର୍ଡ଼ ସବୁ ରାସ୍ତା ସାରା ଚେକିଂ ହେଲେ, ଚେକିଂ କଲେ। ଆମେ ଚେକିଂ କଲା ପରେ ସେ ଯେତେବେଳେ ପହଞ୍ଚିଲୁ, ଆମକୁ ସେଠିକି ଏଲାଉ କଲେନି। ଆଧାର କାର୍ଡ଼ ଦେଖିଲା ମଧ୍ୟ ହେନେ ବି ଏଲାଉ କଲେନି ଭିତରକୁ। ଅଲଗା ଗାଁରୁ ଆସିକି ସେମାନେ ଭିତରେ ପୋଲିସ ଜନଶୁଣାଣି କଲେ, ହେନେ ଆମ ଗାଁର କାଦଗଡ଼, ଟିକରପଡ଼ା ଆଉ ଧାତିକାକୁ ଆମକୁ ଏଲାଉ କଲେନି ଭିତରକୁ। ବାସିନ୍ଦା ଅଟେ। ଆମେ ଆଜି ସକାଳୁ ଗତକାଲି 3-4 ଦିନ ହେଲାଣି ଆନାଉନ୍ସ କରିଥିଲେ। ଆଜି ସକାଳୁ 18 ତାରିଖ ସକାଳୁ ଆଜି 12 ଘଟିକାରେ ସମୟରେ ଆଜି ଇଏ ମିଟିଂ ହେବ ବୋଲି। ମିଟିଂ ଆମେ ଆସିଲା ବେଳକୁ ମିଟିଂ ପୋଲିସ ଗୁଡ଼ାକୁ ସବୁ ରାସ୍ତାରେ ଆମକୁ ଛେକି ଯାଇତେ ଦେଲା, ଫାଷ୍ଟ ଗେଟ୍ରେ ଆମକୁ ପଶିତେ ଦେଲେ ନାହିଁ। ଗ୍ରାମ କାଦଗଡ଼। ଆମେ ଏଇ ପଲ୍ଲୀ ସଭା ମିଟିଂ ଯାଇଥିଲୁ, 18 ତାରିଖ ଜନଶୁଣାଣି ବୋଲି ଥିଲା। ଆଉ ଆଧାର ସେଇଠି ସମସ୍ତଙ୍କର ଚେକିଂ କରାହେଲା, ହେଲେ କାହାରିକି ଛାଡ଼ି ଦିଆଗଲା ନାହିଁ। ଆଧାର ନମ୍ବର ସମସ୍ତଙ୍କର ନିଆ ହେଲା, ହେଲେ ଗଣ୍ଡଗୋଳ କରିକି ଆମ କାଦଗଡ଼ ଗାଁର ଆଉ ଧାତିକା ଗାଁର ସମସ୍ତଙ୍କୁ ବାହାରକୁ ଠେଲାପେଲା କରି ବାହାରକୁ ବାହାର କରି ଦିଆଗଲା। ଆଉ ଅନ୍ୟ ଗାଁର ଲୋକ ସବୁ ସେଇ ଭିତରେ ଥାଇକି ମିଟିଂ କରାଗଲା। ଆମ ଗାଁ ଲୋକଙ୍କୁ ଗୋଟେ ବି ଏଣ୍ଟ୍ରି କରତେ ଦିଆଗଲା ନାହିଁ। ଏସବୁ ପୋଲିସ ହିଁ କରିଛନ୍ତି, କାହିଁକି ନା ସେମାନେ ହିଁ ଗଣ୍ଡଗୋଳ କରିଛନ୍ତି ଆଉ କାହାର ଜଣଙ୍କର ହାତ ଭାଙ୍ଗିଛି। ᱱᱚᱝᱠᱟ ᱜᱮ ᱥᱟᱭ ᱥᱟᱭ ᱦᱚᱲ ᱢᱚᱛᱚ ᱵᱟᱠᱚ ᱮᱢ ᱫᱟᱲᱮᱭᱟᱫᱟ᱾ ᱡᱟᱦᱟᱸ ᱛᱤᱱᱟᱹᱝ ᱱᱩᱠᱩ ᱵᱷᱤᱡᱩᱣᱟᱞ ᱨᱮᱯᱮ ᱧᱮᱞᱮᱫ ᱠᱚᱣᱟ, ᱱᱚᱣᱟ ᱠᱷᱚᱱ ᱟᱨᱦᱚᱸ ᱱᱚᱝᱠᱟ ᱜᱮ ᱢᱮᱱᱟᱜ ᱟᱠᱟᱫ ᱠᱚᱣᱟ, ᱦᱟᱱᱛᱮ ᱟᱹᱰᱤ ᱡᱷᱟᱹᱞ ᱠᱚ ᱛᱤᱨᱭᱟᱹᱣ ᱟᱠᱟᱱᱟ᱾ ᱢᱮᱱᱠᱷᱟᱱ ᱛᱤᱱᱟᱹᱜ ᱜᱟᱱ ᱦᱚᱲ ᱵᱟᱦᱨᱮ ᱠᱷᱚᱱ ᱟᱹᱜᱩ ᱠᱟᱛᱮᱫ ᱚᱱᱟ ᱯᱟᱵᱽᱞᱤᱠ ᱦᱤᱭᱟᱨᱤᱝ ᱚᱠᱟ ᱞᱮᱠᱟ ᱠᱚ ᱯᱟᱨᱤᱛ ᱠᱟᱜ ᱠᱟᱱᱟ᱾ ᱟᱨ ᱱᱩᱠᱩ ᱚᱯᱷᱤᱥᱚᱨᱟᱜ ᱢᱮᱫ ᱥᱟᱢᱱᱟ ᱨᱮ ᱱᱚᱣᱟ ᱠᱟᱹᱢᱤ ᱦᱩᱭᱮᱱᱟ᱾ ᱢᱮᱱᱠᱷᱟᱱ ᱱᱩᱠᱩ ᱚᱯᱷᱤᱥᱚᱨ ᱧᱮᱞ ᱠᱟᱛᱮ ᱦᱟᱹᱯᱤ ᱠᱚ ᱛᱟᱦᱮᱸᱭᱮᱱᱟ, ᱢᱤᱫ ᱢᱚᱪᱟ ᱪᱮᱫ ᱦᱚᱸ ᱵᱟᱝ ᱠᱚ ᱢᱮᱱ ᱞᱮᱜᱼᱟ᱾ ᱢᱮᱫ ᱥᱟᱢᱟᱝ ᱨᱮ ᱱᱚᱝᱠᱟᱱ ᱪᱤᱛᱟᱹᱨ ᱧᱮᱞ ᱠᱟᱛᱮ ᱱᱩᱠᱩ ᱚᱯᱷᱤᱥᱚᱨ ᱠᱚ ᱪᱮᱫ ᱦᱚᱸ ᱵᱟᱝ ᱠᱚ ᱪᱮᱠᱟ ᱫᱟᱲᱮᱭᱟᱜ ᱠᱟᱱᱟ, ᱢᱮᱱᱫᱚ ᱠᱳᱢᱯᱟᱱᱤᱭᱟᱜ ᱵᱟᱵᱮᱨ ᱛᱮᱠᱚ ᱛᱚᱞ ᱴᱷᱤᱠ ᱟᱠᱟᱱᱟ᱾ ᱢᱳᱦᱚᱱ ᱢᱟᱹᱡᱷᱤ ᱦᱟᱱᱛᱮ ᱨᱮ ᱱᱚᱣᱟ ᱠᱚ ᱧᱮᱞ ᱠᱟᱛᱮ ᱯᱟᱞᱮᱫ ᱨᱟᱹᱥᱠᱟᱹ ᱜᱮ ᱵᱩᱡᱷᱟᱹᱣᱮᱫᱼᱟᱭ, ᱢᱚᱱᱮ ᱢᱚᱱᱮᱛᱮ ᱞᱟᱸᱫᱟ ᱡᱚᱝ ᱠᱟᱱᱟᱭ᱾ ᱢᱮᱱᱮᱫᱼᱟᱭ ᱯᱟᱞᱮᱫ, ᱧᱮᱞ ᱠᱚᱯᱮ ᱱᱩᱠᱩ ᱵᱚᱠᱟ ᱥᱟᱱᱛᱟᱲ ᱪᱮᱫ ᱞᱮᱠᱟᱧ ᱮᱲᱮ ᱠᱮᱫ ᱠᱚᱣᱟ᱾ ᱱᱚᱣᱟ ᱜᱷᱚᱴᱚᱱ ᱠᱷᱚᱱ ᱱᱚᱣᱟ ᱜᱮ ᱯᱷᱩᱨᱪᱟᱹ ᱥᱟᱺᱦᱤᱡ ᱵᱟᱲᱟᱭᱚᱜ ᱠᱟᱱᱟ ᱫᱚ, ᱱᱩᱠᱩ ᱚᱯᱷᱤᱥᱚᱨ ᱮᱠᱞᱟ ᱫᱚ ᱵᱟᱝ ᱜᱮ, ᱱᱩᱠᱩ ᱱᱮᱛᱟ ᱢᱚᱱᱛᱨᱤ ᱠᱚᱦᱚᱸ ᱠᱳᱢᱯᱟᱱᱤᱭᱟᱜ ᱵᱟᱵᱮᱨ ᱛᱮᱠᱚ ᱛᱚᱞ ᱟᱠᱟᱱᱟ, ᱠᱳᱢᱯᱟᱱᱤᱭᱟᱜ ᱡᱟᱸᱜᱟ ᱡᱚᱴᱮᱫ ᱠᱟᱛᱮᱫ ᱠᱚ ᱡᱚᱦᱟᱨᱮᱜᱼᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮᱫ ᱡᱚᱨᱩᱨ ᱮᱢᱚᱜ ᱯᱮ᱾ ᱟᱨ ᱡᱩᱫᱤ ᱚᱠᱚᱭ ᱠᱚ ᱱᱚᱣᱟ ᱟᱵᱚᱣᱟᱜ ᱠᱟᱹᱢᱤ ᱯᱮ ᱠᱩᱥᱤᱭᱟᱜ ᱠᱟᱱᱟ, ᱢᱮᱱᱠᱷᱟᱱ ᱱᱚᱣᱟ ᱧᱮᱞᱚᱜ ᱠᱟᱱ QR code ᱨᱮ ᱠᱤᱪᱷᱤ ᱠᱤᱪᱷᱤ ᱜᱚᱲᱚ ᱮᱢ ᱠᱟᱛᱮᱫ ᱟᱯᱮᱭᱟᱜ ᱵᱷᱟᱹᱜᱤᱫᱟᱨᱤ ᱦᱚᱸ ᱱᱚᱰᱮ ᱯᱮ ᱫᱚᱦᱚ ᱫᱟᱲᱮᱭᱟᱜᱼᱟ᱾